ᱦᱚᱲ ᱠᱚ ᱢᱮᱱᱫᱟ ᱵᱟᱝ, ᱡᱮ ᱠᱚᱲᱟ ᱠᱚᱫᱚ ᱵᱤᱲᱤ ᱥᱤᱜᱨᱮᱴ ᱨᱟᱡᱽᱱᱤᱵᱟᱥ ᱫᱚ ᱪᱤᱠᱟ ᱞᱮᱠᱚ ᱡᱚᱢ ᱫᱟ? ᱛᱚ ᱵᱤᱲᱤ ᱥᱤᱜᱨᱮᱴ ᱨᱟᱡᱽᱱᱤᱵᱟᱥ ᱠᱚᱲᱟ ᱠᱚᱠᱚ ᱡᱚᱢ ᱫᱟ, ᱵᱟᱲᱟᱭᱟᱢ? ᱰᱟᱴᱟ ᱨᱮ ᱧᱤᱫᱤᱨ ᱵᱟᱠᱚ ᱞᱟᱜᱟᱜᱼᱟ, ᱚᱱᱟ ᱤᱭᱟᱹ ᱛᱮᱠᱚ ᱡᱚᱢ ᱫᱟ᱾ ᱢᱮᱱ ᱫᱟᱠᱚ ᱫᱤᱥᱚᱢ ᱵᱚᱫᱚᱞ ᱟᱠᱟᱱᱟ, ᱢᱮᱱ ᱫᱟᱠᱚ ᱫᱤᱥᱚᱢ ᱫᱚ ᱵᱚᱫᱚᱞ ᱟᱠᱟᱱᱟ᱾ ᱤᱧ ᱢᱟ ᱵᱩᱡᱷᱟᱹᱣ ᱜᱮ ᱵᱟᱹᱧ ᱧᱟᱢᱮᱫ ᱠᱟᱱ ᱪᱤᱠᱟ ᱵᱚᱫᱚᱞ ᱮᱱᱟ ᱫᱤᱥᱚᱢ ᱫᱚ᱾ ᱛᱟᱭᱱᱚᱢ ᱛᱮᱧ ᱵᱟᱲᱟᱭ ᱠᱮᱫ ᱫᱤᱥᱚᱢ ᱫᱚ ᱥᱟᱹᱨᱤ ᱜᱮ ᱵᱚᱫᱚᱞ ᱟᱠᱟᱱᱟ᱾ ᱱᱮᱛᱟᱨ ᱫᱚ ᱡᱚᱛᱚ ᱦᱚᱲ ᱠᱚ ᱫᱟᱬᱟᱱ ᱠᱟᱱᱟ ᱜᱟᱹᱰᱤ ᱞᱟᱹᱭᱛᱮ, ᱟᱨ ᱞᱟᱦᱟ ᱛᱮᱫᱚ ᱠᱚ ᱫᱟᱬᱟᱱ ᱛᱟᱦᱮᱸᱫ ᱜᱩᱨᱠᱷᱟ ᱞᱟᱹᱭᱛᱮ᱾ ᱚᱱᱟ ᱠᱚ ᱵᱚᱫᱚᱞ ᱟᱠᱟᱱᱟ᱾ ᱢᱮᱱᱮᱫ ᱛᱟᱦᱮᱱᱟᱠᱚ ᱴᱤᱠᱟᱹ ᱥᱩᱭ ᱫᱚ ᱠᱟᱹᱴᱤᱡ ᱜᱤᱫᱽᱨᱟᱹ ᱠᱚ ᱥᱩᱭ ᱠᱚᱣᱟ, ᱱᱮᱛᱟᱨ ᱢᱟ ᱞᱟᱹᱴᱩ ᱞᱟᱹᱴᱩ ᱵᱩᱲᱦᱤ ᱟᱭᱳ ᱦᱚᱲ ᱠᱚ ᱥᱩᱭᱮᱫ ᱠᱚ᱾ क्या सीन है।